ᱡᱚᱢ, ᱞᱚᱜᱚᱱ ᱵᱮᱨᱮᱫ ᱢᱮ, ᱴᱤᱭᱩᱥᱤᱱ ᱥᱟᱨᱮ ᱦᱤᱡᱩᱜᱼᱟ ᱦᱟᱸᱜ, ᱱᱤᱛ ᱦᱚᱸᱭ ᱡᱟᱹᱯᱤᱫ ᱠᱟᱜ ᱜᱮᱭᱟ᱾ ᱟᱨ ᱪᱟ ᱠᱚ ᱧᱩ ᱠᱟᱛᱮ ᱥᱟᱹᱛᱚᱜ ᱢᱮ ᱟᱨ ᱯᱟᱲᱦᱟᱣ ᱚᱲᱟᱜ ᱨᱮ ᱪᱟᱞᱟᱜ ᱢᱮ ᱫᱩ᱾ ᱵᱟᱯ ᱨᱮ, ᱥᱮᱛᱟᱜ ᱮᱱᱟ᱾ ᱢᱟ ᱢᱟ, ᱞᱚᱜᱚᱱ ᱵᱮᱨᱮᱫ ᱢᱮ, ᱱᱤᱛᱚᱜ ᱦᱟᱸᱜ ᱥᱟᱨᱮ ᱦᱤᱡᱩᱜᱼᱟ᱾ ᱵᱨᱟᱥᱚᱜ ᱢᱮ ᱞᱚᱜᱚᱱ ᱟᱨ ᱪᱟ ᱠᱚ ᱧᱩ ᱠᱟᱛᱮ ᱨᱮᱰᱤᱜ ᱢᱮ᱾ ᱚ, ᱴᱤᱭᱩᱥᱤᱱ ᱥᱟᱨ ᱫᱚ ᱛᱮᱦᱮᱧ ᱫᱚ ᱱᱤᱛ ᱦᱚᱸ ᱟᱹᱣᱨᱤ ᱦᱤᱡᱩᱜᱼᱟ᱾ ᱦᱟᱯᱳᱭ ᱛᱚᱵᱮ ᱱᱟᱥᱮᱱᱟᱜ ᱤᱧ ᱥᱮᱨᱮᱧ ᱞᱮᱜᱮ᱾ ᱳᱭ, ᱛᱷᱚᱲᱟᱧ ᱞᱮᱴ ᱮᱱᱛᱮ ᱟᱹᱰᱤᱢ ᱨᱟᱹᱥᱠᱟᱹᱭᱮᱫᱟ᱾ ᱚᱠᱚᱭ ᱥᱮᱨᱮᱧᱮ ᱪᱟᱹᱞᱩ ᱞᱮᱫᱟ? ᱟᱹᱰᱤᱢ ᱨᱟᱹᱥᱠᱟᱹᱭᱮᱫᱟ᱾ ᱦᱟᱯᱳᱭ, ᱟᱢ ᱫᱚᱞᱟᱝ ᱧᱮᱞ ᱦᱚᱪᱚᱭᱮᱫ ᱢᱮᱭᱟ᱾ ᱥᱟᱨ, ᱵᱟᱝᱟ, ᱵᱟᱹᱧ ᱨᱟᱹᱥᱠᱟᱹᱣ ᱠᱟᱜᱼᱟ, ᱯᱟᱲᱦᱟᱣ ᱜᱤᱧ ᱫᱩᱲᱩᱵ ᱞᱮᱱᱟ᱾ ᱟᱪᱪᱷᱟ, ᱦᱚᱞᱟ ᱤᱧ ᱡᱟᱦᱟᱸ ᱦᱳᱢᱣᱟᱨᱠ ᱤᱧ ᱮᱢᱟᱫ ᱢᱮ ᱛᱟᱦᱮᱱᱟ, ᱚᱱᱟᱢ ᱠᱚᱨᱟᱣ ᱟᱠᱟᱫᱟ ᱥᱮ ᱵᱟᱝ? ᱥᱮᱨ, ᱦᱚᱞᱟ ᱡᱟᱦᱟᱸ ᱦᱳᱢᱣᱟᱨᱠ ᱮᱢ ᱮᱢᱟᱫᱤᱧ ᱛᱟᱦᱮᱱᱟ, ᱚᱱᱟ ᱫᱚ ᱤᱧ ᱵᱟᱹᱧ ᱠᱚᱨᱟᱣ ᱟᱠᱟᱫᱟ᱾ ᱪᱮᱫ? ᱵᱟᱢ ᱠᱚᱨᱟᱣ ᱟᱠᱟᱫᱟ? ᱪᱮᱫᱟᱜ ᱵᱟᱢ ᱠᱚᱨᱟᱣ ᱟᱠᱟᱫᱟ? ᱦᱚᱞᱟ ᱟᱢ ᱩᱱᱟᱹᱜ ᱤᱧ ᱵᱩᱡᱷᱟᱹᱣ ᱠᱮᱫ ᱢᱮᱭᱟ ᱠᱚᱨᱟᱣ ᱞᱟᱹᱜᱤᱫ ᱟᱨ ᱵᱟᱢ ᱠᱚᱨᱟᱣ ᱟᱠᱟᱫᱟ? ᱦᱟᱯᱳᱭ᱾ ᱥᱟᱨ, ᱦᱚᱞᱟ ᱚᱲᱟᱜ ᱨᱮ ᱞᱟᱭᱤᱱ ᱜᱮ ᱵᱟᱝ ᱛᱟᱦᱮᱸ ᱠᱟᱱᱟ, ᱚᱱᱟᱛᱮ ᱵᱟᱹᱧ ᱠᱚᱨᱟᱣ ᱟᱠᱟᱫᱟ᱾ ᱟᱫᱚ ᱟᱯᱮ ᱚᱲᱟᱜ ᱨᱮᱫᱚ ᱤᱱᱵᱷᱮᱴᱟᱨ ᱫᱚ ᱵᱟᱹᱱᱩᱜ ᱛᱮ? ᱥᱮᱨ, ᱵᱟᱹᱱᱩᱜ ᱛᱟᱞᱮᱭᱟ᱾ ᱛᱟᱦᱮᱸ ᱞᱮᱱ ᱠᱷᱟᱡ ᱫᱚᱧ ᱠᱚᱨᱟᱣ ᱟᱹᱜᱩ ᱠᱮᱭᱟ᱾ ᱥᱟᱨ, ᱟᱢ ᱜᱮ ᱮᱢᱟ ᱞᱮᱢ ᱥᱮ, ᱮᱱᱠᱷᱟᱱ ᱰᱷᱮᱨ ᱫᱤᱱᱮᱢ ᱵᱟᱧᱪᱟᱜᱼᱟ᱾ ᱟᱨᱮ, ᱤᱱᱵᱷᱮᱴᱟᱨ ᱵᱟᱹᱱᱩᱜ ᱠᱷᱟᱡ ᱢᱳᱢᱵᱟᱛᱤᱢ ᱡᱮᱨᱮᱫ ᱠᱮᱭᱟ ᱛᱚ, ᱢᱳᱢᱵᱟᱛᱤ ᱟᱛᱮᱢ ᱯᱟᱲᱦᱟᱣ ᱠᱮᱭᱟ ᱥᱮ? ᱥᱮᱨ, ᱢᱟᱪᱤᱥ ᱵᱟᱝ ᱛᱟᱦᱮᱸ ᱠᱟᱱᱟ, ᱪᱤᱠᱟᱛᱮ ᱢᱳᱢᱵᱟᱛᱤ ᱦᱚᱧ ᱡᱮᱨᱮᱜᱟ? ᱟᱨᱮ, ᱢᱟᱪᱤᱥ ᱢᱟᱛᱚ ᱥᱟᱱᱟᱢ ᱦᱚᱲᱟᱜ ᱚᱲᱟᱜ ᱨᱮᱜᱮ ᱛᱟᱦᱮᱱᱟ, ᱤᱧ ᱫᱚᱢ ᱠᱟᱭᱫᱟᱧ ᱠᱟᱱᱟ? ᱥᱮᱨ, ᱢᱟᱪᱤᱥ ᱢᱟᱛᱚ ᱛᱟᱦᱮᱸ ᱠᱟᱱ ᱜᱮ, ᱢᱮᱱᱠᱷᱟᱱ ᱚᱱᱟ ᱫᱚ ᱵᱚᱸᱜᱟ ᱵᱩᱨᱩᱣᱟᱜ ᱚᱲᱟᱜ ᱨᱮ ᱛᱟᱦᱮᱸ ᱠᱟᱱᱟ᱾ ᱛᱚᱵᱮ ᱠᱷᱟᱱ ᱫᱚ ᱚᱸᱰᱮ ᱠᱷᱚᱱ ᱜᱮᱛᱚᱢ ᱦᱟᱛᱟᱣ ᱠᱮᱭᱟ ᱢᱟᱪᱤᱥ ᱫᱚ᱾ ᱥᱮᱨ, ᱪᱮᱫᱟᱜ ᱤᱧ ᱦᱟᱛᱟᱣᱟ? ᱵᱚᱸᱜᱟ ᱵᱩᱨᱩ ᱚᱲᱟᱜ ᱨᱮᱫᱚ ᱪᱮᱫᱟᱜ ᱤᱧ ᱵᱚᱞᱚᱜᱼᱟ ᱵᱤᱱ ᱯᱟᱭᱨᱟ ᱛᱮ? ᱤᱧ ᱵᱟᱹᱧ ᱯᱟᱭᱨᱟ ᱞᱮᱱᱟ᱾ ᱟᱨᱮ, ᱛᱚᱵᱮ ᱟᱢ ᱫᱚ ᱪᱮᱫᱟᱜ ᱵᱟᱢ ᱯᱟᱭᱨᱟ ᱞᱮᱱᱟ? ᱠᱷᱟᱹᱞᱤ ᱦᱟᱱᱟ ᱱᱤᱭᱟᱹ ᱵᱟᱦᱟᱱᱟ ᱜᱮᱢ ᱩᱫᱩᱜ ᱮᱫᱟ᱾ ᱦᱟᱯᱳᱭ ᱦᱟᱸᱜ, ᱟᱢ ᱫᱚ ᱛᱮᱦᱮᱧ ᱫᱚᱞᱟᱝ ᱮᱢᱟᱢ ᱠᱟᱱᱟ᱾ ᱥᱮᱨ, ᱫᱟᱜ ᱵᱟᱝ ᱛᱟᱦᱮᱸ ᱠᱟᱱᱟ, ᱪᱤᱠᱟᱛᱤᱧ ᱯᱟᱭᱨᱟᱜᱼᱟ? ᱟᱨᱮ, ᱟᱯᱮ ᱚᱲᱟᱜ ᱨᱮᱫᱚ ᱦᱚᱲ ᱫᱚᱠᱚ ᱛᱟᱦᱮᱱᱟ ᱥᱮ ᱵᱟᱝ? ᱦᱟᱱᱟ ᱵᱟᱝ ᱛᱟᱦᱮᱸ ᱠᱟᱱᱟ, ᱱᱚᱣᱟ ᱵᱟᱝ ᱛᱟᱦᱮᱸ ᱠᱟᱱᱟ᱾ ᱛᱚᱵᱮ ᱞᱟᱹᱭ ᱢᱮ, ᱫᱟᱜ ᱪᱮᱫᱟᱜ ᱵᱟᱝ ᱛᱟᱦᱮᱸ ᱠᱟᱱᱟ? ᱟᱨᱮ ᱥᱟᱨ, ᱴᱟᱝᱠᱤ ᱨᱮ ᱫᱟᱜ ᱜᱮ ᱵᱟᱝ ᱛᱟᱦᱮᱸ ᱠᱟᱱᱟ, ᱪᱤᱠᱟᱛᱤᱧ ᱯᱟᱭᱨᱟᱜᱼᱟ? ᱢᱟ ᱞᱟᱹᱭ ᱢᱮ ᱟᱢᱜᱮ, ᱪᱤᱠᱟᱛᱤᱧ ᱯᱟᱭᱨᱟᱜᱼᱟ? ᱱᱩᱭ ᱫᱚ ᱤᱧ ᱫᱚᱭ ᱜᱮᱞᱚ ᱪᱟᱵᱟ ᱠᱤᱫᱤᱧᱟ ᱦᱟᱱᱟ ᱱᱚᱣᱟ ᱞᱟᱹᱭ ᱞᱟᱹᱭ ᱛᱮᱜᱮ᱾ ᱛᱚᱵᱮ ᱞᱟᱹᱭ ᱢᱮ, ᱴᱟᱝᱠᱤ ᱨᱮᱫᱚ ᱫᱟᱜ ᱫᱚ ᱪᱮᱫᱟᱜ ᱵᱟᱝ ᱛᱟᱦᱮᱸ ᱠᱟᱱᱟ? ᱥᱮᱨ, ᱟᱢ ᱫᱚ ᱦᱟᱹᱲᱩ ᱵᱚᱦᱚᱜ ᱠᱟᱱᱟᱢ ᱥᱮ ᱪᱮᱫ? ᱢᱤᱫᱴᱮᱱ ᱠᱟᱛᱷᱟ ᱵᱩᱡᱽ ᱜᱮ ᱵᱟᱢ ᱧᱟᱢᱮᱜᱼᱟ᱾ ᱢᱮᱱ ᱮᱫᱟᱹᱧ ᱥᱮ ᱞᱟᱭᱤᱱ ᱵᱟᱝ ᱛᱟᱦᱮᱸ ᱠᱟᱱᱛᱮ ᱴᱟᱝᱠᱤ ᱨᱮ ᱫᱟᱜ ᱦᱚᱸ ᱵᱟᱝ ᱛᱟᱦᱮᱸ ᱠᱟᱱᱟ, ᱪᱤᱠᱟᱛᱤᱧ ᱯᱟᱭᱨᱟᱜᱼᱟ? ᱪᱮᱫ ᱮᱢ ᱢᱮᱱ ᱠᱮᱫᱟ? ᱦᱟᱹᱲᱩ ᱵᱚᱦᱚᱜ? ᱪᱮᱫ ᱱᱚᱜᱼᱚ ᱱᱚᱝᱠᱟᱢ ᱯᱟᱲᱦᱟᱜ ᱠᱟᱱᱟ? ᱦᱟᱹᱲᱩ ᱵᱚᱦᱚᱜ? ᱦᱟᱯᱳᱭ ᱦᱟᱸᱜ, ᱟᱢ ᱫᱚ ᱛᱮᱦᱮᱧ ᱫᱚᱞᱟᱝ ᱮᱢᱟᱢ ᱠᱟᱱᱟ᱾ ᱱᱟᱛᱮ ᱦᱤᱡᱩᱜ ᱢᱮ, ᱥᱩᱨ ᱧᱚᱜ ᱦᱤᱡᱩᱜ ᱢᱮ, ᱮᱢᱟᱢ ᱠᱟᱱᱟ ᱞᱟᱝ᱾ ᱥᱮᱨ, ᱵᱟᱝᱟ, ᱵᱟᱝᱟ, ᱟᱫᱚ ᱵᱟᱹᱧ ᱢᱮᱱ ᱵᱟᱲᱟᱭᱟ, ᱵᱟᱹᱧ ᱢᱮᱱ ᱵᱟᱲᱟᱭᱟ, ᱥᱮᱨ᱾ ᱪᱮᱫ ᱵᱟᱢ ᱢᱮᱱ ᱵᱟᱲᱟᱭᱟ? ᱱᱚᱜᱼᱚ ᱱᱚᱝᱠᱟᱢ ᱯᱟᱲᱦᱟᱜ ᱠᱟᱱᱟ? ᱦᱟᱯᱳᱭ, ᱟᱢ ᱫᱚ ᱛᱮᱦᱮᱧ ᱫᱚᱞᱟᱝ ᱮᱢᱟᱢ ᱠᱟᱱᱟ ᱟᱨᱚ ᱦᱟᱸᱜ᱾ ᱱᱚᱜᱼᱚ ᱱᱚᱝᱠᱟ ᱦᱟᱹᱲᱩ ᱵᱚᱦᱚᱜ, ᱦᱟᱹᱲᱩ ᱵᱚᱦᱚᱜ, ᱦᱟᱹᱲᱩ ᱵᱚᱦᱚᱜ ᱮᱢ ᱯᱟᱲᱦᱟᱜ ᱠᱟᱱᱟ? ᱮᱸᱜᱟᱢᱮ᱾ ᱥᱟᱨ, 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 ᱤᱠᱟᱹ ᱠᱟᱹᱧ ᱢᱮ, ᱟᱫᱚ ᱵᱟᱹᱧ ᱢᱮᱱ ᱵᱟᱲᱟᱭᱟ, ᱵᱟᱹᱧ ᱢᱮᱱ ᱵᱟᱲᱟᱭᱟ ᱟᱫᱚ, ᱥᱟᱨ᱾ ᱱᱚᱜᱼᱚ ᱱᱚᱝᱠᱟ ᱦᱟᱹᱲᱩ ᱵᱚᱦᱚᱜ, ᱦᱟᱹᱲᱩ ᱵᱚᱦᱚᱜ, ᱦᱟᱹᱲᱩ ᱵᱚᱦᱚᱜ ᱮᱢ ᱯᱟᱲᱦᱟᱜ ᱠᱟᱱᱟ? ᱮᱸᱜᱟᱢᱮ᱾